ᱠᱟᱱᱟ ᱟᱵᱚ ᱦᱚᱲ ᱦᱚᱯᱚᱱᱟᱜ ᱨᱮᱥᱚᱱ, ᱩᱱᱠᱩ ᱠᱚ ᱡᱟᱶᱟᱭ ᱠᱟᱱᱟ ᱡᱩᱞᱦᱟ ᱴᱷᱮᱡ ᱭᱟ ᱫᱤᱠᱩ ᱴᱷᱮᱡ, ᱟᱨ ᱩᱱᱠᱩ ᱜᱮᱠᱚ ᱦᱩᱭᱩᱜ ᱠᱟᱱᱟ ᱢᱩᱠᱷᱤᱭᱟᱹ, ᱯᱟᱨᱵᱚᱛ, ᱟᱨ ᱪᱤᱞᱤ ᱠᱚᱠᱚ ᱛᱤᱸᱜᱩᱜ ᱠᱟᱱᱟ, ᱚᱸᱰᱮ ᱠᱚ ᱥᱟᱵ ᱛᱤᱸᱜᱩ ᱠᱟᱠᱚ ᱠᱟᱱᱟ᱾ ᱟᱫᱚ ᱚᱱᱟ ᱤᱭᱟᱹᱛᱮ ᱱᱚᱣᱟ ᱠᱚᱵᱚᱱ ᱨᱩᱠᱟᱣ ᱞᱮᱠᱷᱟᱱ ᱟᱵᱚ ᱱᱚᱣᱟ, ᱤᱧ ᱟᱨ ᱟᱵᱚ ᱡᱚᱛᱚ ᱠᱚ ᱱᱚᱣᱟ ᱵᱚᱱ ᱫᱟᱲᱮ ᱠᱮᱭᱟ ᱥᱮ ᱵᱟᱝ? ᱤᱧ ᱢᱟ ᱚᱱᱟ ᱠᱚ ᱥᱟᱱᱟᱭᱮᱫᱤᱧ ᱠᱟᱱ, ᱵᱚᱞᱮ ᱫᱤᱠᱩ ᱴᱷᱮᱡ ᱡᱟᱶᱟᱭᱚᱜ ᱟᱨ ᱡᱩᱞᱦᱟ ᱴᱷᱮᱡ ᱡᱟᱶᱟᱭᱚᱜ ᱵᱚᱱ ᱢᱟᱱᱟ᱾ ᱠᱚ ᱡᱚᱦᱟᱨ ᱜᱮ, ᱟᱢ ᱴᱷᱮᱱ ᱵᱷᱤᱰᱤᱭᱳ ᱡᱚᱛᱚ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱚ ᱟᱹᱰᱤ ᱫᱩᱠ ᱥᱟᱞᱟᱜ ᱵᱷᱤᱰᱤᱭᱳᱧ ᱟᱹᱜᱩ ᱟᱠᱟᱫ ᱛᱟᱵᱚᱱᱟ᱾ ᱟᱨ ᱟᱵᱚ ᱥᱟᱱᱛᱟᱲ ᱥᱚᱢᱟᱡᱽ ᱨᱮᱱ ᱡᱚᱛᱚ ᱠᱷᱚᱱ ᱞᱟᱹᱴᱩ ᱥᱤᱝᱜᱟᱨ ᱞᱮᱠᱟᱛᱮ ᱦᱩᱭᱩᱜ ᱠᱟᱱᱟ ᱵᱚᱵᱤᱛᱟ ᱢᱩᱨᱢᱩ᱾ ᱟᱨ ᱱᱩᱭ ᱪᱮᱫ ᱮ ᱢᱮᱱ ᱦᱚᱪᱚᱭᱮᱫᱟ ᱦᱚᱲ ᱵᱟᱨᱮᱛᱮ, ᱡᱮ ᱟᱵᱚ ᱥᱟᱱᱛᱟᱲ ᱥᱚᱢᱟᱡᱽ ᱨᱮ ᱢᱟᱱᱮ ᱦᱚᱲ ᱠᱩᱲᱤ ᱜᱤᱫᱽᱨᱟᱹ ᱮᱴᱟᱜ ᱡᱟᱹᱛ ᱨᱮ ᱢᱩᱥᱞᱟᱹ ᱨᱮᱠᱚ ᱡᱟᱶᱟᱭᱚᱜ ᱠᱟᱱᱟ ᱥᱮ ᱫᱤᱠᱩ ᱨᱮ, ᱢᱟᱱᱮ ᱱᱮᱛᱟᱨ ᱮᱢ ᱧᱮᱞ ᱠᱚ ᱠᱷᱟᱱ ᱦᱚᱲ ᱠᱩᱲᱤ ᱡᱟᱹᱥᱛᱤ ᱚᱱᱟ ᱠᱚᱨᱮ ᱠᱚ ᱡᱟᱶᱟᱭᱚᱜ ᱠᱟᱱᱟ᱾ ᱛᱚ ᱚᱱᱟ ᱵᱟᱨᱮ ᱛᱮᱜᱮ ᱵᱚᱵᱤᱛᱟ ᱢᱩᱨᱢᱩ ᱪᱮᱫ ᱮ ᱢᱮᱱ ᱦᱚᱪᱚ ᱟᱠᱟᱫ ᱛᱟᱵᱚᱱᱟ, ᱪᱚ ᱱᱚᱣᱟ ᱠᱟᱛᱷᱟ ᱵᱚᱱ ᱟᱸᱡᱚᱢ ᱞᱮᱜᱮ᱾ ᱛᱚ ᱪᱚᱞᱚ ᱢᱤᱫᱴᱮᱱ ᱚᱱᱟ ᱵᱷᱤᱰᱤᱭᱳ ᱵᱚᱱ ᱧᱮᱞ ᱞᱮᱜᱮ᱾ ᱦᱚᱲ ᱦᱚᱯᱚᱱᱟᱜ ᱨᱮᱥᱚᱱ, ᱩᱱᱠᱩ ᱠᱚ ᱡᱟᱶᱟᱭ ᱠᱟᱱᱟ ᱡᱩᱞᱦᱟ ᱴᱷᱮᱡ ᱭᱟ ᱫᱤᱠᱩ ᱴᱷᱮᱡ, ᱟᱨ ᱩᱱᱠᱩ ᱜᱮᱠᱚ ᱦᱩᱭᱩᱜ ᱠᱟᱱᱟ ᱢᱩᱠᱷᱤᱭᱟᱹ, ᱯᱟᱨᱵᱚᱛ, ᱟᱨ ᱪᱤᱞᱤ ᱠᱚᱠᱚ ᱛᱤᱸᱜᱩᱜ ᱠᱟᱱᱟ, ᱚᱸᱰᱮ ᱠᱚ ᱥᱟᱵ ᱛᱤᱸᱜᱩ ᱠᱟᱠᱚ ᱠᱟᱱᱟ᱾ ᱟᱫᱚ ᱚᱱᱟ ᱤᱭᱟᱹᱛᱮ ᱱᱚᱣᱟ ᱠᱚᱵᱚᱱ ᱨᱩᱠᱟᱣ ᱞᱮᱠᱷᱟᱱ ᱟᱵᱚ ᱱᱚᱣᱟ, ᱤᱧ ᱟᱨ ᱟᱵᱚ ᱡᱚᱛᱚ ᱠᱚ ᱱᱚᱣᱟ ᱵᱚᱱ ᱫᱟᱲᱮ ᱠᱮᱭᱟ ᱥᱮ ᱵᱟᱝ? ᱤᱧ ᱢᱟ ᱚᱱᱟ ᱠᱚ ᱥᱟᱱᱟᱭᱮᱫᱤᱧ ᱠᱟᱱ, ᱵᱚᱞᱮ ᱫᱤᱠᱩ ᱴᱷᱮᱡ ᱡᱟᱶᱟᱭᱚᱜ ᱟᱨ ᱡᱩᱞᱦᱟ ᱴᱷᱮᱡ ᱡᱟᱶᱟᱭᱚᱜ ᱵᱚᱱ ᱢᱟᱱᱟ ᱠᱚᱣᱟ, ᱟᱨ ᱛᱤᱱᱟᱹᱜ ᱠᱚ ᱡᱟᱶᱟᱭ ᱠᱟᱱᱟ ᱩᱱᱠᱩ ᱵᱚᱱ ᱡᱟᱦᱟᱱᱟᱜ ᱚᱠᱟ ᱞᱮᱠᱟᱱᱟᱜ ᱚᱱᱠᱟᱱᱟᱜ ᱠᱟᱹᱱᱩᱱᱤ ᱠᱟᱨᱣᱟᱭ ᱦᱩᱭᱩᱜ ᱠᱷᱟᱡ ᱵᱚᱱ ᱠᱟᱨᱣᱟᱭ ᱫᱟᱲᱮ ᱠᱚ ᱠᱷᱟᱱ, ᱢᱮᱱᱟᱜ ᱠᱷᱟᱱ ᱵᱚᱱ ᱧᱮᱞᱟ, ᱦᱩᱭ ᱫᱟᱲᱮᱭᱟᱜ ᱠᱷᱟᱡ ᱠᱟᱨᱣᱟᱭ ᱫᱟᱲᱮ ᱠᱚ ᱵᱚᱱ ᱩᱱᱠᱩ᱾ ᱛᱚᱵᱮ ᱜᱟᱛᱮ ᱠᱚ, ᱱᱚᱜᱼᱚᱭ ᱱᱚᱣᱟ ᱡᱟᱦᱟᱸ ᱵᱷᱤᱰᱤᱭᱳ ᱯᱮ ᱧᱮᱞ ᱠᱮᱫᱟ, ᱵᱚᱵᱤᱛᱟ ᱢᱩᱨᱢᱩ ᱟᱯᱮ ᱯᱮ ᱵᱟᱲᱟᱭ ᱜᱮᱭᱟ, ᱟᱨ ᱱᱩᱭ ᱪᱮᱫ ᱮ ᱢᱮᱱ ᱠᱮᱫ ᱛᱟᱵᱚᱱᱟ ᱯᱮ ᱵᱩᱡᱷᱟᱹᱣ ᱠᱮᱫᱟ ᱥᱮ ᱵᱟᱝ? ᱛᱚ ᱟᱵᱚ ᱜᱮ ᱡᱟᱦᱟᱸᱭ ᱦᱚᱲ ᱠᱩᱲᱤ ᱢᱟᱱᱮ ᱮᱴᱟᱜ ᱡᱟᱹᱛᱤ ᱨᱮᱠᱚ ᱡᱟᱶᱟᱭᱚᱜ ᱠᱟᱱᱟ, ᱟᱨ ᱡᱟᱶᱟᱭ ᱠᱟᱛᱮ ᱯᱮ ᱵᱩᱡᱮᱫ ᱜᱮᱭᱟ, ᱢᱟᱱᱮ ᱩᱱᱠᱩ ᱜᱮ ᱢᱩᱠᱷᱤᱭᱟᱹ, ᱡᱮᱞᱟ ᱯᱚᱨᱤᱥᱚᱫᱽ, ᱢᱟᱱᱮ ᱩᱱᱠᱩ ᱠᱚ ᱛᱤᱸᱜᱩᱜ ᱠᱟᱱᱟ ᱥᱮ ᱩᱱᱠᱩᱣᱟᱜ ᱫᱟᱲᱮ ᱠᱮᱴᱮᱡ ᱛᱮ ᱢᱟᱱᱮ ᱠᱚ ᱛᱤᱸᱜᱩᱭᱮᱫ ᱠᱚᱣᱟ᱾ ᱟᱨ ᱪᱮᱫ ᱪᱤᱠᱟᱹᱭᱮᱱᱟ, ᱛᱤᱸᱜᱩ ᱠᱟᱛᱮ ᱟᱵᱚ ᱦᱚᱲ ᱦᱚᱯᱚᱱ ᱜᱮᱵᱚᱱ ᱵᱷᱳᱴ ᱟᱠᱚ ᱠᱟᱱᱟ ᱟᱨ ᱩᱱᱠᱩ ᱜᱮᱵᱚᱱ ᱡᱤᱛᱟᱹᱣᱮᱫ ᱠᱚᱣᱟ᱾ ᱟᱨ ᱡᱤᱛᱟᱹᱣ ᱠᱟᱛᱮ ᱵᱚᱭᱦᱟ ᱡᱚᱛᱚ ᱠᱷᱚᱱ ᱫᱩᱠ ᱫᱚ ᱱᱤᱭᱟᱹ ᱜᱮ ᱦᱩᱭᱩᱜ ᱠᱟᱱᱟ ᱡᱮ ᱡᱤᱛᱟᱹᱣ ᱠᱟᱛᱮ ᱩᱱᱠᱩ ᱢᱩᱥᱞᱟᱹ ᱡᱟᱦᱟᱸᱭ ᱡᱟᱶᱟᱭᱮᱱ ᱦᱚᱲ ᱠᱩᱲᱤ, ᱩᱱᱤ ᱡᱟᱶᱟᱭ ᱠᱟᱛᱮ ᱩᱱᱤᱭᱟᱜ ᱢᱟᱱᱮ ᱩᱱᱤ ᱟᱵᱚ ᱩᱱᱤᱭᱟᱜ ᱤᱭᱟᱹ ᱟᱱᱰᱟᱨ ᱨᱮᱵᱚᱱ ᱦᱤᱡᱩᱜ ᱠᱟᱱᱟ᱾ ᱛᱚ ᱦᱩᱫᱤᱥ ᱫᱟᱲᱮᱭᱟᱜ ᱠᱟᱱᱟ ᱯᱮ, ᱢᱟᱱᱮ ᱟᱵᱚ ᱦᱚᱲ ᱦᱚᱯᱚᱱ ᱠᱷᱚᱱ ᱛᱚ ᱮᱴᱟᱜ ᱢᱟᱱᱮ ᱠᱚ ᱨᱟᱡᱽ ᱫᱟᱠᱚ᱾ ᱛᱚ ᱱᱚᱣᱟ ᱞᱟᱹᱜᱤᱫ ᱫᱚ ᱟᱹᱰᱤ ᱫᱩᱠ ᱱᱚᱝᱠᱟ ᱟᱸᱡᱚᱢᱚᱜ ᱠᱟᱱᱟ᱾ ᱟᱨ ᱦᱚᱲ ᱠᱩᱲᱤ ᱜᱤᱫᱽᱨᱟᱹ ᱦᱚᱸ ᱢᱟᱱᱮ ᱡᱟᱹᱥᱛᱤ ᱢᱟᱱᱮ ᱮᱴᱟᱜ ᱡᱟᱹᱛᱤ ᱨᱮᱠᱚ ᱡᱟᱶᱟᱭᱚᱜ ᱠᱟᱱᱟ᱾ ᱛᱚ ᱛᱤᱱᱟᱹᱜ ᱫᱩᱠ ᱠᱟᱱᱟ᱾ ᱛᱚ ᱟᱨ ᱵᱚᱵᱤᱛᱟ ᱢᱩᱨᱢᱩ ᱟᱨ ᱪᱮᱫ ᱟᱨ ᱩᱱᱤ ᱟᱨ ᱢᱤᱫ ᱵᱟᱨ ᱠᱟᱛᱷᱟ ᱵᱚᱱ ᱪᱚᱞᱚ ᱵᱚᱱ ᱟᱸᱡᱚᱢ ᱛᱟᱭ ᱜᱮ᱾ ᱵᱚᱞᱮ ᱫᱤᱠᱩ ᱴᱷᱮᱡ ᱡᱟᱶᱟᱭᱚᱜ ᱟᱨ ᱡᱩᱞᱦᱟ ᱴᱷᱮᱡ ᱡᱟᱶᱟᱭᱚᱜ ᱵᱚᱱ ᱢᱟᱱᱟ ᱠᱚᱣᱟ, ᱟᱨ ᱛᱤᱱᱟᱹᱜ ᱠᱚ ᱡᱟᱶᱟᱭ ᱠᱟᱱᱟ ᱩᱱᱠᱩ ᱵᱚᱱ ᱡᱟᱦᱟᱱᱟᱜ ᱚᱠᱟ ᱞᱮᱠᱟᱱᱟᱜ ᱚᱱᱠᱟᱱᱟᱜ ᱠᱟᱹᱱᱩᱱᱤ ᱠᱟᱨᱣᱟᱭ ᱦᱩᱭᱩᱜ ᱠᱷᱟᱡ ᱵᱚᱱ ᱠᱟᱨᱣᱟᱭ ᱫᱟᱲᱮ ᱠᱚ ᱠᱷᱟᱱ, ᱢᱮᱱᱟᱜ ᱠᱷᱟᱱ ᱵᱚᱱ ᱵᱟᱵᱤᱛᱟ ᱢᱩᱨᱢᱩᱭ ᱢᱮᱱ ᱦᱚᱪᱚ ᱠᱮᱫ, ᱡᱟᱦᱟᱸᱭ ᱦᱚᱲ ᱠᱩᱲᱤ ᱢᱟᱱᱮ ᱫᱤᱠᱩ ᱨᱮ ᱡᱟᱶᱟᱭ ᱠᱟᱜ ᱠᱷᱟᱱ ᱱᱚᱣᱟ ᱨᱮᱭᱟᱜ ᱠᱟᱹᱱᱩᱱ ᱠᱟᱨᱣᱟᱭ ᱡᱮᱢᱚᱱ ᱵᱚᱱ ᱩᱰᱩᱠ, ᱟᱨ ᱡᱟᱦᱟᱸᱭ ᱠᱚᱦᱚᱸ ᱡᱮᱢᱚᱱ ᱱᱤᱛᱚᱜ ᱵᱟᱵᱚ ᱡᱟᱶᱟᱭ ᱦᱚᱪᱚ ᱠᱚᱣᱟ, ᱱᱚᱣᱟ ᱵᱚᱱ ᱨᱚᱠᱟᱣ ᱠᱚ, ᱡᱮᱢᱚᱱ ᱱᱚᱣᱟ ᱱᱚᱝᱠᱟ ᱠᱚ ᱡᱟᱶᱟᱭᱚᱜ ᱠᱷᱟᱱ ᱡᱮᱢᱚᱱ ᱠᱟᱹᱲᱤ ᱠᱷᱟᱡ ᱠᱟᱹᱲᱤ ᱥᱟᱡᱟ ᱡᱮᱢᱚᱱ ᱠᱚ ᱧᱟᱢ᱾ ᱟᱨ ᱟᱵᱚ ᱱᱚᱣᱟ ᱵᱚᱱ ᱢᱮᱱᱟ ᱡᱮ ᱡᱟᱦᱟᱸᱭ ᱜᱮ ᱚᱱᱠᱟᱱᱤᱡ ᱡᱮᱢᱚᱱ ᱯᱮ ᱱᱚᱜᱼᱚᱭ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱠᱚ ᱯᱷᱳᱴᱳ ᱢᱟᱱᱮ ᱛᱤᱱᱟᱹᱜ ᱢᱟᱱᱮ ᱫᱤᱠᱩ ᱨᱮ ᱢᱟᱱᱮ ᱦᱚᱲ ᱠᱩᱲᱤ ᱫᱤᱠᱩ ᱨᱮ ᱡᱟᱶᱟᱭ ᱠᱟᱛᱮ ᱱᱩᱠᱩ ᱠᱚ ᱡᱤᱛᱟᱹᱣ ᱠᱟᱱᱟ ᱢᱩᱠᱷᱤᱭᱟᱹ ᱨᱮ ᱥᱮ ᱞᱟᱹᱴᱩ ᱞᱟᱹᱴᱩ ᱤᱭᱟᱹ ᱢᱟᱱᱮ ᱠᱚ ᱡᱤᱛᱟᱹᱣ ᱵᱟᱲᱟᱣ ᱠᱟᱱᱟ᱾ ᱟᱨ ᱱᱚᱣᱟ ᱞᱮᱠᱟ ᱡᱟᱦᱟᱸ ᱯᱮ ᱧᱮᱞ ᱮᱫᱟ ᱱᱩᱠᱩ ᱫᱚ ᱡᱩᱞᱦᱟ ᱵᱟᱞᱟ ᱠᱟᱱᱟ ᱠᱚ, ᱟᱵᱚ ᱦᱚᱲ ᱦᱚᱯᱚᱱ ᱢᱟᱱᱮ ᱡᱩᱞᱦᱟ ᱨᱮᱠᱚ ᱡᱟᱹᱛᱤ ᱡᱟᱶᱟᱭ ᱠᱟᱱᱟ᱾ ᱛᱚ ᱱᱚᱣᱟ ᱢᱮᱱ ᱠᱟᱛᱮ ᱪᱮᱫ ᱠᱚ ᱟᱯᱮᱭᱟᱜ ᱨᱟᱭ ᱢᱮᱱᱟᱜ ᱛᱟᱯᱮᱭᱟ? ᱟᱨ ᱟᱞᱮᱭᱟᱜ ᱫᱚ ᱱᱮᱜᱼᱮ ᱱᱤᱭᱟᱹ ᱠᱚᱜᱮ, ᱟᱨ ᱤᱧᱟᱹᱜ ᱫᱚ ᱱᱚᱣᱟᱧ ᱢᱮᱱᱫᱟ᱾ ᱛᱚ ᱫᱤᱥᱚᱢ ᱦᱚᱲ ᱴᱷᱮᱱ ᱱᱤᱭᱟᱹ ᱜᱤᱧ ᱢᱮᱱᱟ, ᱡᱟᱦᱟᱸᱭ ᱜᱮ ᱱᱚᱝᱠᱟ ᱠᱚ ᱡᱟᱶᱟᱭᱚᱜ ᱠᱷᱟᱱ ᱫᱚ ᱩᱱᱠᱩ ᱫᱚ ᱡᱮᱢᱚᱱ ᱠᱟᱹᱲᱤ ᱥᱟᱡᱟ ᱵᱚᱱ ᱮᱢᱟ ᱠᱚ, ᱟᱨ ᱡᱮᱢᱚᱱ ᱱᱚᱝᱠᱟ ᱨᱮ ᱡᱟᱦᱟᱸᱭ ᱵᱷᱳᱴ ᱨᱮ ᱛᱤᱸᱜᱩᱜ ᱠᱷᱟᱱ ᱛᱚ ᱱᱩᱠᱩ ᱦᱚᱲ ᱫᱚ ᱢᱟᱱᱮ ᱵᱟᱵᱚ ᱵᱷᱳᱴ ᱟᱠᱚᱣᱟ᱾ ᱪᱮᱫᱟᱜ ᱥᱮ ᱵᱷᱳᱴ ᱠᱟᱛᱮ ᱢᱟ ᱮᱱᱛᱮᱫ ᱟᱨᱦᱚᱸ ᱯᱮ ᱵᱟᱲᱟᱭ ᱜᱮᱭᱟ ᱡᱩᱞᱦᱟ ᱟᱱᱰᱟᱨ ᱜᱮ ᱟᱵᱚ ᱜᱮ ᱪᱟᱞᱟᱜ ᱦᱩᱭᱩᱜ ᱛᱟᱵᱚᱱᱟ᱾ ᱛᱚ ᱚᱱᱟ ᱠᱷᱟᱹᱛᱤᱨ ᱤᱧ ᱢᱮᱱᱟ ᱛᱚ ᱱᱚᱝᱠᱟᱱ ᱠᱚ ᱫᱚ ᱵᱟᱵᱚ ᱵᱷᱳᱴ ᱠᱚᱣᱟ᱾ ᱛᱮᱦᱮᱧᱟᱜ ᱵᱷᱤᱰᱤᱭᱳ ᱠᱟᱹᱴᱤᱡ ᱯᱟᱨᱟᱝ ᱛᱟᱦᱮᱸ ᱠᱟᱱᱟ, ᱛᱚ ᱪᱮᱫ ᱞᱮᱠᱟ ᱯᱮ ᱟᱹᱭᱠᱟᱹᱣ ᱫᱟ? ᱠᱩᱥᱤᱭᱟᱜ ᱠᱷᱟᱱ ᱯᱮ ᱡᱟᱹᱨᱩᱲ ᱞᱟᱭᱤᱠ ᱯᱮ, ᱠᱚᱢᱮᱱᱴ ᱯᱮ, ᱟᱨ ᱦᱮᱸ ᱜᱟᱛᱮ ᱠᱚ ᱟᱞᱮᱭᱟᱜ ᱪᱮᱱᱮᱞ ᱯᱮ ᱱᱟᱣᱟ ᱠᱷᱟᱱ ᱫᱚ ᱥᱟᱵᱥᱠᱨᱟᱭᱤᱵ ᱯᱮ᱾ ᱢᱟ ᱛᱚᱵᱮ ᱤᱧ ᱥᱮᱫ ᱠᱷᱚᱱ ᱡᱚᱦᱟᱨ᱾